ᱡᱚᱦᱟᱨ ᱜᱮ ᱡᱚᱛᱚ ᱠᱚ, ᱟᱨ ᱟᱨ ᱢᱤᱫᱴᱟᱝ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱪᱚᱞᱚ ᱱᱤᱛᱚᱝ ᱚᱱᱟ ᱤᱱᱴᱟᱨᱮᱥᱴᱤᱝ ᱤᱵᱷᱮᱱᱴ ᱧᱮᱞ ᱵᱚᱱ ᱪᱟᱞᱟᱜᱼᱟ᱾ ᱟᱨ ᱯᱟᱹᱪᱷᱞᱟᱹ ᱥᱮᱫ ᱠᱷᱚᱱ ᱤᱧᱟᱹᱜ ᱩᱵ ᱛᱤᱱᱟᱹᱜ ᱪᱮᱦᱨᱟ ᱧᱮᱞᱚᱜ ᱠᱟᱱᱟ, ᱤᱧ ᱢᱟ ᱱᱤᱡᱮ ᱛᱮᱢᱟ ᱟᱹᱰᱤ ᱱᱟᱯᱟᱭ ᱜᱤᱧ ᱵᱩᱡᱷᱟᱹᱣᱮᱫᱼᱟ᱾ ᱪᱚᱞᱚ ᱛᱚᱵᱮ ᱛᱮᱦᱮᱧ ᱫᱚ ᱣᱟᱴᱟᱨ ᱥᱯᱳᱨᱴ, ᱫᱮᱥᱤ ᱣᱟᱴᱟᱨ ᱥᱯᱳᱨᱴ ᱫᱮᱠᱷᱟᱣ ᱯᱮ, ᱢᱚᱛᱞᱚᱵ ᱡᱚᱛᱚ ᱫᱟᱜ ᱨᱮᱜᱮ ᱦᱩᱭᱩᱜ ᱞᱟᱹᱜᱤᱫ᱾ ᱯᱮᱭᱟ ᱥᱯᱳᱨᱴ ᱦᱮᱱᱟᱜᱼᱟ ᱱᱟᱦᱟᱜ, ᱟᱨ ᱚᱱᱟ ᱡᱚᱛᱚ ᱫᱟᱜ ᱨᱮᱜᱮ ᱦᱩᱭᱩᱜᱼᱟ ᱱᱟᱦᱟᱜ, ᱟᱨ ᱚᱱᱟ ᱧᱮᱞ ᱟᱹᱰᱤ ᱤᱱᱴᱟᱨᱮᱥᱴᱤᱝ ᱜᱮ ᱠᱟᱱᱟ᱾ ᱪᱚᱞᱚ ᱧᱮᱞ ᱟᱵᱚᱱ ᱛᱚᱵᱮ᱾ ᱱᱚᱣᱟ ᱵᱞᱚᱠ ᱨᱤᱱᱤᱡ ᱢᱩᱠᱷᱭᱟᱹ ᱦᱚᱲ ᱦᱩᱭᱩᱜ ᱠᱟᱱᱟ ᱠᱤᱱ ᱟᱵᱚ ᱰᱩᱢᱠᱟᱹ ᱦᱮᱢᱵᱨᱚᱢ ᱛᱟᱹᱠᱤᱱ, ᱩᱱᱠᱤᱱᱟᱜ ᱜᱚᱲᱚ ᱥᱚᱯᱚᱦᱚᱫ ᱛᱮ ᱱᱚᱣᱟ ᱡᱤᱱᱤᱥ ᱠᱚᱫᱚ ᱦᱩᱭᱩᱜ ᱠᱟᱱᱟ᱾ ᱤᱱᱟᱹᱜ ᱜᱮ, ᱟᱹᱞᱤᱧ ᱰᱷᱮᱨ ᱡᱟᱹᱥᱛᱤ ᱫᱚ ᱵᱟᱹᱞᱤᱧ ᱢᱮᱱᱟ᱾ ᱤᱱᱟᱹ ᱮᱠ, ᱫᱩ, ᱛᱤᱱ᱾ ᱵᱚᱞᱚᱱ ᱢᱟ ᱱᱤᱛᱚᱜ ᱫᱚ᱾ ᱵᱚᱞᱚᱱ ᱢᱟ, ᱵᱚᱞᱚᱱ ᱢᱟ, ᱫᱟᱹᱲ ᱢᱟ᱾ ᱟᱹᱰᱤ ᱨᱟᱹᱥᱠᱟᱹ ᱜᱮᱠᱚ ᱪᱮᱦᱮᱞ ᱪᱮᱯᱮᱞ ᱵᱟᱲᱟᱭ ᱠᱟᱱᱟ ᱨᱚᱠᱚᱡ ᱚᱣᱟᱨ ᱠᱩᱲᱤ ᱠᱚ ᱛᱟᱵᱚᱱ᱾ जा, उधर जा, उधर से अच्छा आएगा। जा ना। दिख रहे हैं, दिख रहे हैं। ᱚᱠᱛᱚ ᱫᱚ ᱦᱟᱸᱜ 10 ᱢᱤᱱᱤᱴ᱾ ᱚᱠᱛᱚ ᱫᱚ 10 ᱢᱤᱱᱤᱴ᱾ ᱟᱨ ᱢᱤᱫᱴᱮᱱ ᱠᱟᱛᱷᱟ, ᱫᱟᱜ ᱵᱷᱤᱛᱟᱹᱨ ᱨᱮ जाना उधर। ᱡᱟᱦᱟᱸ ᱜᱮ ᱮᱯᱮᱢ ᱪᱚᱞᱚ ᱱᱚᱰᱮ ᱠᱟᱹᱡ ᱞᱟᱹᱭ ᱧᱚᱜ ᱟᱯᱮ ᱠᱟᱹᱱᱟᱹᱧ ᱠᱤ ᱱᱚᱰᱮ ᱪᱮᱫ ᱥᱯᱳᱨᱴ ᱦᱩᱭᱩᱜ ᱠᱟᱱᱟ ᱟᱨ ᱚᱱᱟ ᱨᱩᱞ ᱫᱚ ᱪᱮᱫ ᱠᱟᱱᱟ᱾ ᱛᱚ ᱱᱚᱰᱮ ᱯᱮᱭᱟ ᱥᱯᱳᱨᱴ ᱦᱮᱱᱟᱜᱼᱟ, ᱡᱟᱦᱟᱸ ᱠᱤ ᱵᱟᱨᱭᱟ ᱫᱚ ᱠᱩᱲᱤ ᱠᱚ ᱞᱟᱹᱜᱤᱫ ᱠᱟᱱᱟ ᱟᱨ ᱢᱤᱫᱴᱟᱝ ᱫᱚ ᱠᱚᱲᱟ ᱠᱚ ᱞᱟᱹᱜᱤᱫ ᱠᱟᱱᱟ᱾ ᱛᱚ ᱯᱨᱚᱛᱷᱚᱢ ᱥᱯᱳᱨᱴ ᱫᱚ ᱠᱟᱱᱟ ᱨᱚᱠᱚᱡ ᱚᱣᱟᱨ, ᱡᱟᱦᱟᱸ ᱞᱮᱠᱟ ᱱᱤᱛᱚᱝ ᱪᱟᱞᱟᱜ ᱠᱟᱱᱟ, ᱟᱯᱮ ᱧᱮᱞ ᱫᱟᱲᱮᱭᱟᱜ ᱠᱟᱱᱟ ᱯᱮ ᱱᱚᱰᱮ ᱨᱚᱠᱚᱡ ᱠᱚ ᱚᱣᱟᱨᱮᱫ ᱠᱚᱣᱟ᱾ ᱛᱚ ᱨᱚᱠᱚᱡ ᱚᱣᱟᱨ ᱨᱮ 10 ᱢᱤᱱᱤᱴ ᱟᱜ ᱥᱚᱢᱚᱭ ᱮᱢᱟᱢᱟᱠᱚ, ᱚᱸᱰᱮ ᱡᱟᱦᱟᱸ ᱛᱤᱱᱟᱹᱜ ᱜᱮ ᱨᱚᱠᱚᱡ ᱚᱣᱟᱨ ᱠᱚᱢᱟ, ᱤᱱᱟᱹ ᱛᱟᱨᱯᱚᱨᱮ ᱚᱱᱟ ᱞᱮᱠᱷᱟᱭᱟᱠᱚ, ᱤᱱᱟᱹ ᱛᱟᱨᱯᱚᱨᱮ ᱯᱷᱟᱥᱴ ᱥᱮᱠᱮᱱᱰ ᱛᱷᱟᱨᱰ ᱠᱚ ᱞᱟᱹᱭ ᱟᱢᱟ᱾ ᱤᱱᱟᱹ ᱛᱟᱭᱚᱢ ᱫᱚ ᱦᱮᱱᱟᱜᱼᱟ ᱵᱮᱞᱩᱱ ᱥᱟᱵ, ᱡᱟᱠᱤ ᱱᱚᱣᱟ ᱟᱦᱟᱨ ᱨᱮ ᱯᱩᱨᱟᱹ ᱵᱮᱞᱩᱱ ᱠᱚ ᱟᱲᱟᱜ ᱠᱟᱜᱼᱟ ᱟᱨ ᱡᱟᱦᱟᱸᱭ ᱡᱟᱦᱟᱸ ᱛᱤᱱᱟᱹᱜ ᱰᱷᱮᱨ ᱵᱮᱞᱩᱱᱮ ᱥᱟᱵᱟ ᱩᱱᱤ ᱯᱷᱟᱥᱴ ᱥᱮᱠᱮᱱᱰ ᱛᱷᱟᱨᱰ ᱦᱩᱭᱩᱜᱼᱟ᱾ ᱟᱨ ᱛᱟᱭᱚᱢ ᱛᱮᱫᱚ ᱦᱮᱱᱟᱜᱼᱟ ᱠᱚᱲᱟ ᱠᱚᱣᱟᱜ ᱜᱮᱰᱮ ᱥᱟᱵ, ᱢᱤᱫᱴᱟᱝ ᱜᱮᱰᱮ ᱠᱚ ᱟᱲᱟᱜ ᱠᱟᱭᱟ ᱱᱚᱣᱟ ᱟᱦᱟᱨ ᱨᱮ ᱟᱨ ᱟᱢ ᱩᱱᱤ ᱯᱟᱭᱨᱟ ᱠᱟᱛᱮᱫ ᱜᱮ ᱥᱟᱵᱮ ᱢᱮ, ᱟᱨ ᱡᱟᱦᱟᱸᱭ ᱥᱟᱵᱮᱭᱟ ᱩᱱᱤ ᱜᱮ ᱯᱷᱟᱥᱴ ᱯᱨᱟᱭᱤᱡᱽ ᱧᱟᱢᱟᱭ᱾ ᱛᱚ ᱨᱚᱠᱚᱡ ᱚᱣᱟᱨ ᱦᱩᱭᱱᱟ ᱟᱨ ᱱᱚᱰᱮ ᱧᱮᱞ ᱫᱟᱲᱮᱭᱟᱜ ᱠᱟᱱᱟ ᱯᱮ ᱱᱤᱛᱚᱝ ᱫᱚ ᱱᱚᱰᱮ ᱞᱮᱠᱷᱟᱭᱮᱫᱼᱟ ᱠᱚ ᱟᱨ ᱧᱩᱛᱩᱢ ᱠᱚᱠᱚ ᱚᱞ ᱦᱚᱪᱚᱭᱮᱫᱼᱟ᱾ ᱤᱱᱟᱹ ᱛᱟᱨᱯᱚᱨᱮ ᱠᱚ ᱞᱟᱹᱭᱱᱟ ᱚᱠᱚᱭ ᱫᱚ ᱯᱷᱟᱥᱴ ᱥᱮᱠᱮᱱᱰ ᱛᱷᱟᱨᱰ ᱦᱩᱭ ᱟᱠᱟᱱᱟᱭ᱾ ᱟᱨ ᱱᱩᱭ ᱛᱟᱨᱟ ᱚᱱᱟ ᱟᱹᱛᱩ ᱨᱤᱱᱤᱡ ᱠᱮᱢᱨᱟᱢᱮᱱ, ᱡᱚ ᱠᱤ ᱵᱤᱦᱟᱭᱤᱱᱰ ᱫᱟ ᱥᱤᱱ ᱨᱮᱜᱮ ᱛᱟᱦᱮᱱᱟ, ᱱᱩᱭ ᱠᱟᱵᱷᱤ ᱠᱮᱢᱨᱟ ᱥᱟᱢᱟᱝ ᱨᱮᱜᱮ ᱵᱟᱭ ᱦᱤᱡᱩᱜᱼᱟ, ᱵᱟᱠᱤ ᱤᱧ ᱠᱮᱯᱪᱟᱨ ᱠᱮᱫᱮᱭᱟᱹᱧ, ᱠᱤᱭᱩᱸᱠᱤ ᱤᱧ ᱴᱷᱤᱠᱟᱹ ᱫᱟᱲᱮᱭᱟᱜ ᱟᱹᱧ ᱠᱤ ᱟᱢ ᱵᱷᱤᱰᱤᱭᱳ ᱢᱟᱢ ᱵᱷᱤᱰᱤᱭᱳᱭᱟ, ᱞᱮᱠᱤᱱ ᱟᱢ ᱚᱱᱟ ᱵᱷᱤᱰᱤᱭᱳ ᱨᱮᱜᱮ ᱵᱟᱢ ᱛᱟᱦᱮᱱᱟ᱾ ᱡᱟᱦᱟᱸ ᱞᱮᱠᱟ ᱟᱯᱮ ᱧᱮᱞ ᱫᱟᱲᱮᱭᱟᱜ ᱠᱟᱱᱟ ᱯᱮ ᱱᱚᱰᱮ, ᱤᱧ ᱟᱯᱱᱮ ᱟᱯ ᱠᱚ ᱵᱷᱤᱰᱤᱭᱳ ᱛᱟᱨᱟᱜ ᱠᱟᱹᱱᱟᱹᱧ, ᱛᱟᱠᱤ ᱤᱧ ᱵᱤᱦᱟᱭᱤᱱᱰ ᱫᱟ ᱥᱤᱱ ᱞᱮᱠᱟ ᱟᱞᱚᱧ ᱴᱷᱤᱠᱟᱹᱭ ᱢᱟ᱾ ᱠᱤᱭᱩᱸᱠᱤ ᱤᱧ ᱜᱮ ᱵᱷᱤᱰᱤᱭᱳᱭᱮᱫ ᱟᱹᱧ ᱥᱮ, ᱟᱨ ᱤᱧ ᱜᱮ ᱵᱷᱤᱰᱤᱭᱳ ᱨᱮ ᱵᱟᱹᱧ ᱛᱟᱦᱮᱱᱟ, ᱚᱱᱟ ᱪᱤᱠᱟᱹ ᱤᱧ ᱦᱚᱸ ᱟᱯᱱᱮ ᱟᱯ ᱥᱮ ᱵᱷᱤᱰᱤᱭᱳ ᱛᱟᱨᱟᱜ ᱠᱟᱹᱱᱟᱹᱧ᱾ ᱟᱭ ᱦᱳ, ᱱᱚᱰᱮ ᱢᱤᱫᱴᱟᱝ ᱠᱟᱛᱷᱟ ᱞᱟᱹᱭ ᱤᱧ ᱦᱤᱲᱤᱧ ᱠᱮᱜᱼᱟ, ᱱᱚᱣᱟ ᱫᱟᱜ ᱥᱚᱠᱛᱚ ᱨᱮᱭᱟᱲ ᱜᱮ ᱛᱟᱦᱮᱸ ᱞᱮᱱᱟ ᱟᱨ ᱥᱮᱛᱟᱜ ᱵᱮᱲᱟ ᱠᱟᱱᱟ ᱟᱨ ᱱᱤᱛᱚᱜ ᱨᱟᱵᱟᱝ ᱫᱤᱱ ᱠᱟᱱᱟ, ᱦᱮᱸ ᱪᱮ? ᱮᱱᱠᱷᱟᱱ ᱚᱱᱟᱜᱮ ᱟᱠᱚ ᱥᱟᱨᱦᱟᱣ ᱞᱟᱹᱜᱤᱫ, ᱟᱠᱚ ᱟᱯᱨᱤᱥᱤᱭᱮᱴ ᱞᱟᱹᱜᱤᱫ ᱟᱠᱚ ᱠᱮ 100 ᱠᱟᱛᱮ ᱠᱚ ᱮᱢᱟ ᱠᱚ ᱠᱟᱱᱟ ᱛᱟᱦᱮᱸᱫ᱾ ᱟᱨ ᱱᱩᱭ ᱠᱩᱲᱤ ᱧᱮᱞᱮ ᱯᱮ, ᱥᱚᱠᱛᱚ ᱮᱠᱥᱟᱭᱴᱮᱰ ᱛᱟᱦᱮᱸ ᱞᱮᱱᱟᱭ ᱱᱩᱭ᱾ ᱛᱚ ᱱᱚᱣᱟ ᱛᱚ ᱢᱤᱫᱴᱮᱱ ᱡᱤᱱᱤᱥ ᱤᱧ ᱱᱚᱰᱮ ᱢᱮᱱ ᱥᱟᱱᱟᱧ ᱠᱟᱱᱟ ᱠᱤ ᱡᱟᱵ ᱟᱢ ᱱᱚᱣᱟ ᱟᱯᱨᱤᱥᱤᱭᱮᱥᱚᱱ ᱮᱢᱟ ᱠᱚ ᱠᱟᱱᱟᱢ, ᱛᱚ ᱪᱮᱫ ᱞᱟᱹᱜᱤᱫ ᱵᱟᱢ ᱡᱚᱦᱟᱨ ᱛᱟᱲᱟ ᱠᱚ ᱠᱟᱱᱟ? ᱚᱱᱟ ᱠᱟᱹᱡ ᱢᱮᱱᱟᱥ ᱠᱟᱱᱟ ᱛᱟᱵᱚᱱ ᱥᱮ ᱟᱵᱚ ᱠᱤ ᱡᱟᱦᱟᱸᱭ ᱟᱵᱚ ᱡᱟᱦᱟᱱᱟᱜ ᱥᱤᱨᱯᱟᱹ ᱵᱚᱱ ᱪᱟᱞ ᱟᱠᱚᱣᱟ, ᱛᱚ ᱟᱠᱚ ᱵᱚᱱ ᱡᱚᱦᱟᱨ ᱛᱟᱨᱟ ᱟᱠᱚᱣᱟ᱾ ᱛᱚ ᱱᱚᱰᱮ ᱡᱚᱦᱟᱨ ᱛᱟᱨᱟ ᱦᱩᱱᱟᱹᱝ ᱠᱷᱟᱡ ᱫᱚ ᱟᱹᱰᱤ ᱱᱟᱯᱟᱭ ᱦᱩᱭ ᱠᱚᱜᱼᱟ᱾ ᱪᱚᱞᱚ ᱱᱤᱛᱚᱝ ᱫᱚ ᱵᱮᱞᱩᱱ ᱥᱟᱵ ᱠᱚᱵᱚᱱ ᱧᱮᱞ ᱠᱚᱣᱟ᱾ ᱛᱚ ᱱᱚᱜᱼᱚᱭ ᱜᱚᱴᱟ ᱟᱦᱟᱨ ᱨᱮᱠᱚ ᱵᱮᱞᱩᱱ ᱠᱚ ᱯᱟᱥᱱᱟᱣ ᱠᱟᱫᱟ, ᱟᱨ ᱱᱩᱠᱩ ᱯᱟᱨᱴᱤᱥᱤᱯᱮᱱᱴᱥ ᱦᱮᱱᱟᱜ ᱠᱚᱣᱟ, ᱱᱩᱠᱩ ᱱᱟᱦᱟᱜ ᱵᱮᱞᱩᱱ ᱠᱚ ᱥᱟᱵᱟ᱾ ᱟᱨ ᱵᱟᱰᱟᱭ ᱯᱮ ᱠᱚᱢᱤᱴᱤ ᱠᱚᱲᱟ ᱛᱟᱦᱮᱸ ᱞᱮᱱᱟ ᱠᱚ, ᱡᱟᱦᱟᱸᱭ ᱠᱤ ᱟᱜᱟᱨ ᱡᱟᱦᱟᱸ ᱪᱤᱠᱟᱹᱜᱼᱟᱭ, ᱢᱚᱛᱞᱚᱵ ᱵᱟᱭ ᱯᱟᱭᱨᱟ ᱜᱟᱱᱟ, ᱛᱚ ᱩᱱᱤ ᱠᱮ ᱚᱣᱟᱨ ᱛᱟᱨᱟ ᱠᱟᱭᱟ ᱠᱚ ᱱᱟᱦᱟᱜ᱾ ᱚᱱᱛᱮ ᱫᱚ ᱜᱟᱹᱦᱤᱨ ᱜᱮᱭᱟ ᱱᱟᱜ, ᱧᱮᱞ ᱢᱟ ᱛᱟᱵᱚᱱ᱾ ᱟᱨ ᱥᱩᱯᱩᱨ ᱥᱩᱯᱩᱨ ᱫᱚ ᱟᱞᱚ ᱛᱟᱦᱮᱱ ᱢᱟ, ᱟᱨ ᱵᱮᱞᱩᱱ ᱪᱟᱯᱟᱫ ᱟᱞᱚ ᱦᱩᱭᱩᱜ ᱢᱟ᱾ ᱟᱨ ᱦᱟᱱᱛᱮ ᱫᱚ ᱦᱟᱸᱜ ᱜᱟᱹᱦᱤᱨ ᱜᱮᱭᱟ, ᱚᱱᱟ ᱦᱤᱥᱟᱹᱵ, ᱦᱟᱱᱛᱮ ᱫᱚ ᱜᱟᱹᱦᱤᱨ ᱜᱮᱭᱟ, ᱚᱱᱟ ᱦᱤᱥᱟᱹᱵ ᱡᱩᱫᱤ ᱯᱟᱭᱨᱟ ᱯᱮ ᱵᱟᱲᱟᱭᱟ, ᱚᱱᱛᱮ ᱪᱟᱞᱟᱜ ᱯᱮ, ᱡᱩᱫᱤ ᱵᱟᱯᱮ ᱵᱟᱲᱟᱭᱟ, ᱨᱩᱣᱟᱹᱲ ᱯᱮ᱾ ᱡᱩᱫᱤ ᱯᱟᱭᱨᱟ ᱯᱮ ᱵᱟᱲᱟᱭᱟ, ᱚᱱᱛᱮ ᱪᱟᱞᱟᱜ ᱯᱮ, ᱡᱩᱫᱤ ᱵᱟᱯᱮ ᱵᱟᱲᱟᱭᱟ, ᱚᱱᱛᱮ ᱠᱷᱚᱱ ᱨᱩᱣᱟᱹᱲ ᱯᱮ᱾ ᱟᱵᱚᱨᱮᱱ ᱠᱚᱲᱟ ᱨᱮᱰᱤ ᱨᱮ ᱚᱱᱛᱮ ᱨᱮ ᱛᱟᱦᱮᱱ ᱵᱤᱱ᱾ ᱚᱱᱟ ᱠᱚᱨᱮ ᱵᱮᱥ ᱞᱮᱠᱟ ᱚᱠᱟ ᱠᱚᱨᱮ ᱫᱷᱤᱨᱤ ᱠᱚ ᱢᱮᱱᱟᱜᱼᱟ, ᱵᱮᱥ ᱟᱯᱮ ᱟᱯᱮ ᱛᱮᱜᱮ ᱠᱟᱹᱡ ᱩᱥᱟᱹᱨᱟ ᱫᱷᱟᱨᱟ᱾ ᱮᱯᱮᱢ ᱫᱚ ᱟᱞᱚᱯᱮ ᱮᱯᱮᱢᱟ ᱱᱟᱦᱟᱜ᱾ ᱛᱚ ᱪᱚᱞᱚ ᱱᱤᱛᱚᱝ ᱫᱚ ᱠᱚᱲᱟ ᱠᱚᱣᱟᱜ ᱜᱮᱰᱮ ᱥᱟᱵ ᱵᱚᱱ ᱧᱮᱞᱟ᱾ ᱟᱨ ᱧᱮᱞ ᱠᱚᱯᱮ ᱯᱟᱨᱴᱤᱥᱤᱯᱮᱱᱴᱥ ᱩᱱᱟᱹᱜ ᱰᱷᱮᱨ ᱛᱟᱦᱮᱸ ᱞᱮᱱᱟ ᱠᱚ, ᱨᱟᱯᱷᱞᱤ ᱤᱧ ᱞᱮᱠᱷᱟᱣᱮᱫ ᱠᱚᱣᱟᱧ ᱛᱟᱦᱮᱸᱫ 80 ᱠᱷᱚᱱ ᱰᱷᱮᱨ ᱠᱚ ᱛᱟᱦᱮᱸ ᱞᱮᱱᱟ, 80 ᱯᱞᱟᱥ ᱠᱚ ᱛᱟᱦᱮᱸ ᱞᱮᱱᱟ ᱛᱟᱦᱮᱸᱫ᱾ ᱤᱧ ᱢᱮᱱᱟᱹᱧ ᱯᱟᱞᱮ ᱟᱹᱰᱤ ᱢᱟᱨᱟᱝ ᱯᱨᱟᱭᱤᱡᱽ ᱜᱮ ᱱᱟᱦᱟᱜ ᱧᱟᱢ ᱟᱠᱚ, ᱚᱱᱟ ᱪᱤᱠᱟᱹ ᱩᱱᱟᱹᱜ ᱰᱷᱮᱨ ᱯᱟᱨᱴᱤᱥᱤᱯᱮᱱᱴᱥ ᱦᱮᱱᱟᱜ ᱠᱚᱣᱟ᱾ ᱵᱟᱹᱠᱤ ᱪᱚᱞᱚ ᱱᱩᱭ ᱛᱟᱵᱚᱱ ᱦᱮᱡ ᱮᱱᱟᱭ ᱜᱮᱰᱮ, ᱱᱩᱭ ᱧᱮᱞᱮ ᱠᱟᱱᱟ ᱯᱮ, ᱟᱨᱮ ᱵᱷᱟᱹᱭ ᱛᱩᱞ ᱧᱚᱜ ᱜᱮ ᱵᱤᱱ, ᱫᱮᱠᱷᱟ ᱧᱚᱜ ᱟᱞᱮ ᱯᱮ᱾ ᱦᱳᱭ ᱱᱩᱭ ᱛᱟᱨᱟ ᱜᱮᱰᱮ, ᱛᱚ ᱱᱩᱭ ᱱᱩᱠᱤᱱ ᱠᱚᱢᱤᱴᱤ ᱠᱚᱲᱟ ᱛᱟᱞᱟ ᱟᱦᱟᱨ ᱨᱮᱠᱤᱱ ᱟᱲᱟᱜ ᱮᱭᱟ, ᱤᱱᱟᱹ ᱛᱚ ᱯᱚᱨᱮ ᱱᱟᱦᱟᱜ ᱩᱱᱤ ᱦᱚᱲ ᱠᱚ ᱦᱤᱡᱩᱜᱼᱟ, ᱦᱚᱲ ᱫᱚ ᱵᱟᱝ, ᱩᱱᱠᱩ ᱡᱟᱦᱟᱸᱭ ᱯᱟᱨᱴᱤᱥᱤᱯᱮᱱᱴ ᱦᱮᱱᱟᱜ ᱠᱚᱣᱟ ᱱᱟ, ᱟᱨ ᱯᱟᱭᱨᱟ ᱠᱟᱛᱮ ᱟᱨ ᱤᱱᱟᱹ ᱛᱚ ᱯᱚᱨᱮ ᱥᱟᱵᱮᱭᱟ ᱠᱚ᱾ ᱞᱮᱠᱤᱱ ᱯᱮᱦᱞᱟ ᱣᱟᱞᱟ ᱫᱚ ᱤᱱᱵᱷᱮᱞᱤᱰ ᱜᱮ ᱛᱟᱦᱮᱱᱟ, ᱪᱤᱠᱟᱹᱛᱮ ᱠᱤ ᱩᱱᱤ ᱦᱚᱲ ᱫᱚ ᱵᱤᱱᱟᱹ ᱯᱟᱭᱨᱟ ᱠᱟᱛᱮ ᱜᱮ ᱥᱟᱵ ᱠᱮᱫᱮᱭᱟ ᱛᱟᱦᱮᱸᱫ᱾ ᱦᱟᱭ, ᱦᱟᱭ, ᱦᱟᱭ᱾ ᱟᱨᱮ, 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 ᱜᱮᱰᱮ, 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 ᱜᱮᱰᱮ᱾ ᱟᱨᱮ, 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 ᱟᱨᱮ᱾ ᱢᱤᱫᱴᱮᱱ ᱫᱷᱟᱨᱟ ᱛᱷᱟᱭᱚ ᱧᱚᱜ ᱢᱟ, ᱟᱞᱚᱯᱮ ᱠᱚᱭᱚᱜ ᱛᱷᱤᱨ ᱠᱟᱜᱼᱟ᱾ ᱟᱨᱮ, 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 ᱡᱚᱞᱫᱤ ᱟᱣ, ᱡᱚᱞᱫᱤ ᱟᱣ, ᱡᱚᱞᱫᱤ ᱟᱣ, ᱡᱚᱞᱫᱤ ᱟᱣ, ᱠᱟᱢ, ᱠᱟᱢ᱾ ᱛᱚ ᱱᱚᱜᱼᱚᱭ ᱧᱮᱞ ᱠᱮᱜᱼᱟ ᱯᱮ ᱥᱮ ᱠᱤ ᱩᱱᱤ ᱠᱚᱲᱟ ᱛᱟᱲᱟᱢ ᱛᱟᱲᱟᱢ ᱠᱟᱛᱮ ᱜᱮ ᱦᱮᱡ ᱮᱱᱟᱭ, ᱢᱚᱛᱞᱚᱵ ᱚᱱᱟ ᱡᱟᱦᱟᱸ ᱥᱟᱭᱤᱰ ᱥᱟᱭᱤᱰ ᱛᱮ ᱛᱟᱦᱮᱱᱟ ᱪᱮ, ᱚᱱᱟ ᱫᱚ ᱩᱱᱟᱹᱜ ᱵᱟᱭ ᱜᱟᱹᱦᱤᱨᱟ ᱥᱮ, ᱛᱚ ᱚᱱᱠᱟᱛᱮ ᱦᱮᱡ ᱮᱱᱟᱭ ᱛᱟᱲᱟᱢ ᱠᱟᱛᱮ ᱟᱨ ᱩᱱᱤ ᱥᱟᱵ ᱠᱮᱫᱮᱭᱟ᱾ ᱛᱚ ᱚᱱᱟ ᱫᱚ ᱵᱟᱠᱚ ᱢᱟᱱᱟ ᱞᱮᱱᱟ ᱛᱟᱦᱮᱱ, ᱟᱨ ᱚᱱᱟ ᱥᱟᱹᱦᱤ ᱦᱚᱸ ᱠᱟᱱᱟ, ᱦᱮᱸ ᱪᱮ᱾ ᱯᱟᱨ ᱱᱩᱭ ᱠᱚᱲᱟ ᱦᱟᱜ ᱵᱷᱤᱠᱴᱨᱤ ᱮᱴᱤᱴᱤᱭᱩᱰ ᱛᱟᱭ ᱧᱮᱞ ᱯᱮ, ᱯᱩᱨᱟᱹ ᱢᱚᱥᱛ ᱜᱮᱭᱟ, ᱦᱟᱭ ᱚᱱ ᱯᱚᱭᱮᱱᱴ ᱛᱟᱦᱮᱸ ᱞᱮᱱᱟ ᱛᱟᱦᱮᱸ ᱪᱮ ᱵᱟᱝ ᱦᱮ? ᱦᱮᱸ, ᱫᱟᱲᱮᱭᱟᱜᱼᱟ᱾ ᱮ ᱠᱚᱲᱟ, ᱵᱟᱦᱨᱮ ᱛᱮ ᱱᱟᱦᱟᱜ ᱵᱤᱱ ᱫᱟᱹᱲᱮᱜᱼᱟ, ᱚᱱᱟ ᱦᱤᱥᱟᱹᱵ ᱱᱟᱦᱟᱜ ᱧᱮᱞ ᱵᱤᱱ, ᱵᱟᱞᱮ ᱨᱮᱵᱮᱱᱟ ᱱᱟᱦᱟᱜ᱾ ᱟᱹᱵᱤᱱ ᱯᱟᱭᱨᱟ ᱟᱛᱮ ᱜᱮ ᱦᱤᱡᱩᱜ ᱵᱤᱱ ᱟᱨ ᱥᱟᱵᱮ ᱵᱤᱱ᱾ ᱟᱨ ᱱᱤᱛᱚᱜ ᱫᱚ ᱵᱟᱭ ᱜᱟᱱᱚᱜᱼᱟ ᱛᱟᱹᱵᱤᱱ ᱟᱹᱵᱤᱱ ᱫᱚ᱾ ᱟᱹᱵᱤᱱᱟᱜ ᱚᱠᱛᱚ ᱫᱚ ᱛᱟᱹᱵᱤᱱ ᱯᱚᱞᱚᱢ ᱟᱠᱟᱱᱟ ᱱᱟᱦᱟᱜ᱾ ᱦᱮᱸ, ᱱᱚᱛᱮ ᱜᱮ ᱦᱮᱡ ᱮᱱᱟᱭ᱾ है तो नहीं दिखेगा। ᱠᱚᱢᱤᱴᱤ ᱠᱚᱲᱟ, ᱮᱱᱠᱷᱟᱱ ᱫᱚ ᱯᱷᱩᱴᱟᱹᱣ ᱜᱮᱭᱟ ᱱᱚᱣᱟ ᱢᱟ᱾ ᱚᱠᱚᱭ ᱢᱟᱲᱟᱝ ᱮ ᱥᱟᱵᱮ ᱠᱟᱱᱟ, ᱚᱠᱚᱭ ᱫᱚ ᱵᱟᱝᱟ᱾ ᱜᱳᱵᱤᱱ ᱦᱟᱸᱥᱫᱟ, ᱟᱹᱛᱩ ᱜᱟᱹᱦᱨᱟᱹ᱾ ᱩᱱᱠᱤᱱ ᱞᱟᱹᱜᱤᱫ ᱢᱤᱫᱴᱟᱝ ᱡᱳᱨᱫᱟᱨ ᱫᱷᱟᱨᱟ ᱛᱮ ᱛᱷᱟᱭᱚ ᱦᱩᱭ ᱜᱚᱫᱚᱜ ᱢᱟ᱾ ᱱᱚᱣᱟ ᱯᱨᱟᱭᱤᱡᱽ ᱨᱮᱱᱟᱜ ᱡᱟᱢᱫᱟ ᱵᱞᱚᱠ ᱪᱮᱭᱟᱨᱢᱮᱱ, ᱥᱚᱛ ᱛᱮᱫᱚ CM, Dumka Hembrom. ᱤᱧ ᱫᱚ ᱚᱱᱟ ᱦᱟᱛᱟᱣ ᱥᱟᱱᱟᱧ ᱠᱟᱱᱟ᱾ ᱛᱤᱱᱟᱹᱜ ᱠᱟᱛᱮ ᱱᱚᱣᱟ? ᱱᱚᱣᱟ ᱛᱤᱱᱟᱹᱜ ᱠᱟᱛᱮ? ᱟᱨ ᱱᱚᱣᱟ? 20 ᱴᱟᱠᱟ᱾ 20᱾ ᱟᱨ ᱱᱚᱰᱮ 30᱾ ᱛᱚ ᱥᱯᱳᱨᱴ ᱪᱟᱵᱟᱭᱮᱱᱟ ᱟᱨ ᱟᱞᱮ ᱫᱚ ᱱᱤᱛᱚᱜ ᱨᱩᱣᱟᱹᱲ ᱠᱟᱱᱟᱞᱮ ᱚᱲᱟᱜ᱾ ᱟᱨ ᱵᱷᱤᱲ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱚᱠᱛᱚ ᱦᱚᱲ ᱠᱚ ᱦᱮᱡ ᱞᱮᱱᱟ ᱛᱟᱦᱮᱸᱫ᱾ ᱟᱨ ᱟᱦᱟᱨᱤᱧ ᱫᱮᱠᱷᱟᱣ ᱯᱮᱭᱟ ᱪᱮ ᱵᱟᱹᱧ ᱫᱮᱠᱷᱟᱣ ᱯᱮᱭᱟ, ᱞᱮᱠᱤᱱ ᱧᱮᱞ ᱜᱮ ᱟᱯᱮ ᱥᱮ ᱪᱮᱫ ᱞᱮᱠᱟ ᱵᱷᱤᱲ ᱞᱮᱱᱟ ᱠᱚ ᱛᱟᱦᱮᱸᱫ ᱱᱚᱣᱟ ᱥᱯᱳᱨᱴ ᱧᱮᱞ ᱞᱟᱹᱜᱤᱫ ᱦᱚᱸ᱾ ᱦᱳᱭ, ᱛᱚ ᱱᱚᱰᱮ ᱪᱮᱫ ᱮᱱᱮᱡ ᱡᱚᱝ ᱠᱚ ᱦᱟᱴ ᱟᱠᱟᱫ ᱠᱚ ᱟᱨ ᱱᱚᱜᱼᱚ ᱱᱚᱣᱟ ᱪᱟᱹᱠᱨᱤ ᱥᱮ ᱪᱮᱫ ᱠᱚ ᱢᱮᱱᱟ ᱱᱚᱣᱟ ᱤᱧ ᱵᱟᱹᱧ ᱵᱟᱲᱟᱭᱟ, ᱱᱚᱣᱟ ᱟᱹᱪᱩᱨᱚᱜ ᱫᱚ ᱦᱚᱭ ᱞᱮᱠᱟ ᱫᱚ᱾ ᱛᱚ ᱱᱚᱣᱟ ᱤᱧ ᱟᱹᱰᱤ ᱠᱩᱥᱤᱭᱟᱜ ᱠᱟᱹᱱᱟᱹᱧ ᱛᱟᱦᱮᱸᱫ, ᱛᱚ ᱟᱭᱳ ᱢᱮᱛᱟᱭ ᱠᱟᱹᱱᱟᱹᱧ ᱠᱤ ᱱᱚᱣᱟ ᱤᱧ ᱦᱟᱛᱟᱣᱟᱹᱧ ᱢᱮ᱾ ᱢᱮᱛᱟᱭ ᱠᱟᱹᱱᱟᱹᱧ, ᱜᱤᱫᱽᱨᱟᱹ ᱡᱚᱦᱚᱜ ᱵᱟᱢ ᱦᱟᱛᱟᱣ ᱠᱟᱫᱤᱧᱟ ᱠᱤ ᱟᱢ ᱢᱮᱱᱟᱢ ᱠᱤ ᱥᱚᱝᱮᱢ ᱨᱟᱹᱯᱩᱫᱟ ᱱᱟᱦᱟᱜ, ᱞᱮᱠᱤᱱ ᱱᱤᱛᱚᱜ ᱢᱟᱨᱟᱝ ᱮᱱᱟᱹᱧ ᱥᱮ, ᱱᱤᱛᱚᱜ ᱫᱚ ᱵᱟᱹᱧ ᱨᱟᱹᱯᱩᱫᱟ ᱱᱟᱦᱟᱜ ᱞᱚᱜᱚᱱ, ᱛᱚ ᱱᱚᱣᱟ ᱦᱟᱛᱟᱣᱟᱹᱧ ᱢᱮ, ᱵᱟᱠᱷᱟᱱ ᱦᱟᱸᱜ ᱜᱟᱹᱰᱤ ᱛᱮ ᱵᱟᱹᱧ ᱤᱫᱤ ᱨᱩᱣᱟᱹᱲ ᱫᱟᱲᱮᱭᱟᱢᱟ ᱱᱟᱦᱟᱜ, ᱵᱟᱫᱚ ᱵᱟᱹᱧ ᱤᱫᱤ ᱨᱩᱣᱟᱹᱲ ᱛᱟᱨᱟ ᱢᱮᱭᱟ ᱱᱟᱦᱟᱜ᱾ ᱛᱚ ᱯᱷᱤᱨ ᱟᱭᱳ ᱱᱚᱣᱟ ᱦᱟᱛᱟᱣᱟᱫᱤᱧᱟ ᱟᱨ ᱤᱧ ᱫᱚ ᱯᱩᱨᱟᱹ ᱥᱟᱛᱢᱮ ᱟᱥᱢᱟᱱ ᱯᱮ ᱟᱹᱰᱤ ᱠᱩᱥᱤ᱾ ᱟᱨ ᱱᱚᱰᱮ ᱟᱨᱦᱚᱸ ᱟᱞᱮᱭᱟᱜ ᱵᱚᱱᱰᱤᱝ ᱢᱚᱡᱽᱵᱩᱛ ᱠᱟᱨᱛᱮ ᱦᱩᱭᱮ ᱟᱨᱦᱚᱸ ᱫᱟᱠᱟ ᱞᱮ ᱡᱚᱡᱚᱢ ᱠᱟᱱᱟ, ᱛᱤᱠᱤᱱᱟᱜ ᱫᱟᱠᱟ, ᱞᱮᱠᱤᱱ ᱚᱱᱟ ᱫᱟᱠᱟ ᱡᱚᱢ, ᱢᱚᱛᱞᱚᱵ ᱵᱟᱹᱦᱩᱣᱟᱜ ᱜᱟᱹᱞᱛᱤ ᱫᱚ ᱵᱟᱝ ᱠᱟᱱᱟ, ᱢᱚᱛᱞᱚᱵ ᱤᱧᱟᱹᱜ ᱜᱮ ᱛᱟᱵᱤᱭᱚᱛ ᱥᱚᱠᱛᱚ ᱠᱷᱟᱨᱟᱯ ᱮᱱᱟ ᱛᱤᱧ ᱛᱟᱦᱮᱸᱫ᱾ ᱚᱱᱟ ᱠᱷᱟᱹᱛᱤᱨ ᱛᱮ ᱡᱟᱦᱟᱸ ᱟᱹᱭᱩᱵ ᱵᱮᱲᱟ ᱮᱱᱮᱡ ᱦᱩᱭᱩᱜ ᱠᱟᱱᱟ ᱛᱟᱦᱮᱸᱫ ᱪᱮ, ᱯᱟᱛᱟ ᱮᱱᱮᱡ, ᱚᱱᱟ ᱧᱮᱞ ᱵᱟᱹᱧ ᱥᱮᱱ ᱫᱟᱲᱮᱭᱟᱫᱼᱟ, ᱤᱧ ᱫᱚ ᱚᱲᱟᱜ ᱨᱮᱜᱮ ᱛᱟᱦᱮᱸᱫ᱾ ᱛᱚ ᱤᱧ ᱟᱨ ᱵᱟᱹᱦᱩ ᱫᱚ ᱚᱲᱟᱜ ᱨᱮᱜᱮ ᱞᱤᱧ ᱛᱟᱦᱮᱱᱟ, ᱪᱤᱠᱟᱹᱛᱮ ᱠᱤ ᱵᱟᱹᱦᱩ ᱦᱚᱸ ᱵᱮᱥ ᱵᱟᱭ ᱵᱩᱡᱷᱟᱹᱣᱮᱫ ᱛᱟᱦᱮᱸᱫ, ᱟᱨ ᱵᱟᱹᱠᱤ ᱦᱚᱲ ᱫᱚ ᱪᱟᱞᱟᱣᱮᱱ ᱜᱮᱭᱟ ᱠᱚ ᱯᱟᱛᱟ ᱮᱱᱮᱡ ᱧᱮᱞ ᱵᱟᱠᱷᱨᱟ᱾ ᱟᱨ ᱵᱟᱰᱟᱭ ᱯᱮ, ᱱᱤᱭᱟᱹ ᱫᱷᱟᱣ ᱪᱮ ᱚᱱᱟ ᱟᱹᱛᱩ ᱨᱤᱱᱤᱡ ᱢᱟᱹᱡᱷᱤ ᱵᱟᱵᱟ ᱵᱚᱸᱜᱟ ᱛᱟᱞᱟ ᱞᱮᱱᱟᱭ ᱛᱟᱦᱮᱸᱫ ᱚᱱᱟ ᱵᱟᱨᱥᱤᱧ ᱢᱟᱲᱟᱝ ᱜᱮ, ᱛᱚ ᱚᱱᱟ ᱞᱟᱹᱜᱤᱫ ᱩᱱᱟᱹᱜ ᱵᱟᱠᱚ ᱨᱟᱹᱥᱠᱟᱹ ᱞᱟᱜᱼᱟ᱾ ᱮᱱ ᱨᱮᱦᱚᱸ ᱡᱟᱦᱟᱸᱭ ᱠᱚ ᱱᱮᱣᱛᱟ ᱯᱮᱲᱟ ᱟᱠᱟᱫ ᱠᱚᱣᱟ ᱠᱚ, ᱩᱱᱠᱩ ᱢᱟ ᱢᱚᱛᱞᱚᱵ ᱮᱱᱴᱟᱨᱴᱮᱱ ᱦᱩᱭᱩᱜ ᱜᱮᱭᱟ ᱥᱮ, ᱚᱱᱟ ᱞᱟᱹᱜᱤᱫ ᱠᱟᱹᱡ ᱨᱩ ᱵᱟᱲᱟ ᱠᱮᱜᱼᱟ ᱠᱚ, ᱮᱱᱮᱡ ᱵᱟᱲᱟ ᱠᱮᱜᱼᱟ ᱠᱚ, ᱵᱟᱴ ᱩᱱᱟᱹᱜ ᱨᱟᱹᱥᱠᱟᱹ ᱵᱟᱭ ᱛᱟᱦᱮᱸ ᱞᱮᱱᱟ ᱛᱟᱦᱮᱸᱫ᱾ ᱛᱚ ᱵᱟᱥ ᱱᱚᱝᱠᱟ ᱜᱮ ᱛᱟᱦᱮᱸ ᱞᱮᱱᱟ ᱛᱮᱦᱮᱧᱟᱜ ᱵᱞᱚᱜ ᱫᱚ᱾ ᱢᱟ ᱟᱯᱮ ᱱᱚᱣᱟ ᱮᱱᱮᱡ ᱥᱮᱨᱮᱧ ᱮᱱᱡᱚᱭ ᱯᱮ ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱢᱟ ᱛᱚᱵᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ ᱱᱟ, ᱦᱳᱭ ᱪᱮ? ᱟᱹᱵᱤᱱ ᱪᱩᱢᱠᱟᱹ ᱦᱮᱢᱵᱨᱚᱢ, ᱟᱹᱵᱤᱱ ᱡᱟᱦᱟᱸ ᱨᱮᱜᱮ ᱵᱤᱱ ᱛᱟᱦᱮᱱ, ᱟᱹᱰᱤ ᱩᱥᱟᱹᱨᱟ ᱱᱚᱣᱟ ᱯᱮᱱᱰᱮᱞ ᱛᱮ ᱦᱤᱡᱩᱜ ᱵᱤᱱ᱾ ᱦᱮᱞᱳ, ᱡᱟᱦᱟᱸᱭ ᱠᱩᱲᱤ ᱠᱩᱲᱤ ᱠᱚ ᱥᱟᱶ ᱥᱟᱱᱟᱭᱮᱫ ᱠᱚᱣᱟ, ᱟᱹᱰᱤ ᱩᱥᱟᱹᱨᱟ ᱵᱚᱱ ᱥᱟᱯᱲᱟᱜᱼᱟ᱾ ᱟᱪᱪᱷᱟ, ᱛᱩᱢᱫᱟᱜ ᱴᱟᱢᱟᱠ ᱟᱹᱰᱤ ᱠᱚᱢ ᱡᱳᱨ ᱥᱟᱰᱮ ᱠᱟᱱᱟ, ᱯᱟᱞᱮᱱ ᱩᱫᱽᱜᱟᱹᱨ ᱜᱮ, ᱚᱱᱟ ᱛᱮᱜᱮ ᱠᱩᱲᱤ ᱠᱩᱲᱤ ᱠᱚ ᱵᱟᱠᱚ ᱥᱟᱰᱮ ᱠᱟᱱᱟ᱾ ᱛᱩᱢᱫᱟᱜ ᱴᱟᱢᱟᱠ ᱟᱹᱰᱤ ᱠᱚᱢ ᱡᱳᱨ ᱥᱟᱰᱮ ᱠᱟᱱ ᱛᱮ ᱠᱩᱲᱤ ᱠᱩᱲᱤ ᱵᱟᱠᱚ ᱥᱟᱰᱮ ᱠᱟᱱᱟ᱾ ᱚᱱᱟ ᱠᱚ ᱵᱟᱵᱚ ᱠᱟᱹᱢᱤ ᱦᱚᱪᱚᱭᱟ᱾ ᱟᱯᱮᱭᱟᱜ ᱛᱟᱞ ᱵᱟᱯᱮ ᱦᱚᱪᱚᱭᱟ, ᱱᱚᱣᱟ ᱦᱩᱭᱩᱜ ᱠᱟᱱᱟ ᱯᱨᱚᱵᱞᱮᱢ᱾ ᱟᱵᱚ ᱡᱮ ᱩᱱᱟᱹᱜ ᱜᱮ ᱟᱯᱮ ᱦᱩᱭᱩᱜᱼᱟ, ᱩᱱᱟᱹᱜ ᱜᱮ ᱱᱟᱯᱟᱭ ᱦᱩᱭᱩᱜᱼᱟ᱾ ᱡᱟᱦᱟᱸ ᱵᱟᱝ ᱞᱮᱱᱟ,